10 ᱪᱟᱱᱟᱪ ᱨᱮᱱ ᱥᱟᱱᱟᱢ ᱯᱟᱹᱴᱷᱩᱣᱟᱹ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱚᱜ ᱟᱹᱧ ᱡᱮ ᱱᱟᱯᱟᱭ ᱜᱮ ᱢᱮᱱᱟᱜ ᱯᱮᱭᱟ ᱟᱨ ᱱᱟᱯᱟᱭ ᱜᱮ ᱛᱟᱦᱮᱱ ᱯᱮ, ᱪᱮᱫᱟᱜ ᱥᱮ ᱠᱤᱪᱷᱩ ᱫᱤᱱ ᱯᱚᱨ ᱜᱮ ᱦᱟᱸᱜ ᱟᱵᱚᱣᱟᱜ ᱴᱮᱥᱴ ᱮᱠᱡᱟᱢ ᱦᱩᱭᱩᱜ ᱛᱟᱵᱚᱱᱟ, ᱡᱟᱦᱟᱸ ᱫᱚ ᱚᱱᱟ ᱛᱟᱭᱚᱢ ᱯᱚᱨ ᱜᱮ ᱦᱟᱸᱜ ᱦᱩᱭᱩᱜ ᱛᱟᱵᱚᱱᱟ ᱟᱵᱚᱣᱟᱜ ᱢᱟᱫᱽᱫᱷᱚᱢᱤᱠ ᱨᱮᱱᱟᱜ ᱡᱟᱦᱟᱸ ᱯᱷᱟᱭᱱᱮᱞ ᱵᱳᱨᱰ ᱮᱠᱡᱟᱢ᱾ ᱛᱚ ᱤᱧ ᱚᱱᱟ ᱵᱟᱠᱷᱨᱟ ᱛᱮᱜᱮ ᱟᱯᱮᱭᱟᱜ ᱚᱛᱱᱚᱜ ᱥᱟᱛᱟᱢ ᱨᱮᱱᱟᱜ ᱠᱤᱪᱷᱩ ᱛᱩᱢᱟᱹᱞᱤᱭᱟᱹ ᱠᱩᱠᱞᱤ, ᱡᱟᱦᱟᱸ ᱫᱚ ᱟᱵᱚᱣᱟᱜ ᱴᱮᱥᱴ ᱨᱮᱦᱚᱸ ᱟᱨ ᱯᱷᱟᱭᱱᱮᱞ ᱮᱠᱡᱟᱢ ᱨᱮᱦᱚᱸ ᱟᱵᱚᱣᱟᱜ ᱦᱤᱡᱩᱜ ᱨᱮᱱᱟᱜ ᱪᱟᱱᱥᱮᱥ ᱟᱹᱰᱤ ᱜᱟᱱ ᱜᱮ ᱢᱮᱱᱟᱜᱼᱟ, ᱚᱱᱟ ᱵᱟᱠᱷᱨᱟ ᱜᱮ ᱦᱟᱸᱜ ᱠᱤᱪᱷᱩ ᱜᱟᱱ ᱠᱩᱠᱞᱤᱧ ᱟᱹᱜᱩ ᱟᱠᱟᱫᱟ, ᱡᱟᱦᱟᱸ ᱫᱚ ᱵᱷᱮᱨᱤ ᱤᱢᱯᱚᱨᱴᱮᱱᱴ ᱠᱩᱠᱞᱤ ᱠᱟᱱᱟ᱾ ᱛᱚ ᱚᱱᱟ ᱠᱩᱠᱞᱤ ᱠᱚᱜᱮ ᱦᱟᱸᱜ ᱵᱟᱹᱭ ᱵᱟᱹᱭ ᱛᱮᱵᱚᱱ ᱧᱮᱞᱟ᱾ ᱛᱚ ᱟᱵᱚᱣᱟᱜ ᱡᱟᱦᱟᱸ ᱠᱩᱠᱞᱤ ᱢᱮᱱᱟᱜᱼᱟ, ᱛᱚ ᱟᱵᱚ ᱡᱩᱫᱤ ᱟᱵᱚᱣᱟᱜ ᱚᱛᱱᱚᱜ ᱵᱚᱱ ᱧᱮᱞᱟ, ᱚᱛᱱᱚᱜ ᱯᱩᱛᱷᱤ, ᱛᱚ ᱚᱸᱰᱮ ᱵᱚᱱ ᱧᱮᱞᱟ ᱟᱵᱚᱣᱟᱜ ᱡᱤᱭᱳᱜᱨᱟᱯᱷᱤ ᱫᱚ ᱯᱮ ᱯᱟᱨᱴ ᱛᱮ ᱦᱟᱹᱴᱤᱧ ᱟᱠᱟᱱᱟ᱾ ᱡᱟᱦᱟᱸ ᱫᱚᱧ ᱢᱮᱱᱟ ᱪᱮᱫ ᱞᱮᱠᱟ, ᱢᱤᱫᱴᱮᱱ ᱫᱚ ᱡᱟ ᱚᱛᱱᱚᱜ ᱠᱟᱱᱟ, ᱦᱮᱸ ᱥᱮ? ᱚᱱᱟ ᱛᱟᱭᱚᱢ ᱢᱮᱱᱟᱜ ᱛᱟᱵᱚᱱᱟ ᱪᱮᱫ? ᱥᱟᱪᱟᱨᱦᱮᱫ ᱚᱛᱱᱚᱜ, ᱚᱱᱟ ᱛᱟᱭᱚᱢ ᱢᱮᱱᱟᱜᱼᱟ ᱴᱚᱴᱷᱟᱠᱤᱭᱟᱹ ᱚᱛᱱᱚᱜ᱾ ᱴᱚᱴᱷᱟᱠᱤᱭᱟᱹ ᱚᱛᱱᱚᱜ ᱨᱮᱜᱮ ᱟᱵᱚᱣᱟᱜ ᱫᱚ ᱡᱟᱦᱟᱸ ᱥᱤᱧᱚᱛ ᱯᱟᱦᱴᱟ ᱢᱮᱱᱟᱜᱼᱟ, ᱱᱮᱜᱼᱮ ᱱᱤᱭᱟᱹ ᱠᱚ ᱥᱤᱧᱚᱛ ᱨᱮᱱᱟᱜ ᱡᱟᱦᱟᱸ ᱢᱮᱱᱟᱜᱼᱟ, ᱚᱱᱟ ᱠᱚ ᱢᱮᱱᱟᱜᱼᱟ᱾ ᱡᱟᱦᱟᱸ ᱵᱚᱱ ᱢᱮᱱᱟ ᱟᱵᱚ ᱥᱤᱞᱮᱵᱟᱥ ᱨᱤᱧ ᱞᱟᱹᱭ ᱞᱮᱫᱟ ᱞᱟᱦᱟ ᱛᱮᱜᱮ, ᱡᱮ ᱡᱟ ᱚᱛᱱᱚᱜ ᱨᱮᱫᱚ ᱚᱠᱟ ᱚᱠᱟ ᱯᱟᱲᱟᱜ ᱠᱟᱱᱟ? ᱡᱟ ᱚᱛᱱᱚᱜ ᱨᱮ ᱯᱟᱲᱟᱜ ᱠᱟᱱ ᱛᱟᱵᱚᱱᱟ ᱪᱟᱨᱚᱱ ᱟᱹᱨᱤ, ᱚᱱᱟ ᱛᱟᱭᱚᱢ ᱯᱟᱲᱟᱜᱼᱟ ᱦᱚᱭ ᱢᱟᱰᱣᱟ, ᱚᱱᱟ ᱛᱟᱭᱚᱢ ᱯᱟᱲᱟᱜᱼᱟ ᱪᱮᱫ? ᱫᱟᱜ ᱢᱟᱰᱣᱟ, ᱦᱮᱸ ᱥᱮ? ᱟᱨ ᱡᱟᱦᱟᱸ ᱥᱟᱪᱟᱨᱦᱮᱫ ᱚᱛᱱᱚᱜ ᱨᱮᱫᱚ ᱯᱟᱲᱟᱜᱼᱟ ᱪᱮᱫ? ᱡᱚᱸᱫᱽᱨᱟ ᱯᱟᱲᱟᱜ ᱛᱟᱵᱚᱱᱟ᱾ ᱟᱨ ᱡᱟᱦᱟᱸ ᱴᱚᱴᱷᱟᱠᱤᱭᱟᱹ ᱚᱛᱱᱚᱜ, ᱚᱱᱟ ᱨᱮ ᱯᱟᱲᱟᱜ ᱛᱟᱵᱚᱱᱟ ᱟᱵᱚᱣᱟᱜ ᱥᱤᱧᱚᱛ᱾ ᱟᱨ ᱥᱤᱧᱚᱛ ᱨᱮᱱᱟᱜ ᱡᱟᱦᱟᱸ ᱵᱟᱨᱭᱟ ᱯᱟᱨᱴ ᱢᱮᱱᱟᱜᱼᱟ, ᱢᱤᱫᱴᱮᱱ ᱫᱚ ᱢᱮᱱᱟᱜ ᱛᱟᱵᱚᱱᱟ ᱪᱮᱫ? ᱱᱚᱣᱟ ᱤᱠᱳᱱᱚᱢᱤᱠᱮᱞ ᱯᱟᱨᱴ, ᱦᱮᱸ ᱥᱮ? ᱟᱨ ᱚᱱᱟ ᱛᱟᱭᱚᱢ ᱡᱟᱦᱟᱸ ᱢᱮᱱᱟᱜᱼᱟ, ᱯᱷᱤᱡᱤᱠᱮᱞ ᱯᱟᱨᱴ ᱢᱮᱱᱟᱜᱼᱟ᱾ ᱛᱚ ᱱᱚᱜᱼᱚ ᱱᱚᱣᱟ ᱠᱚ ᱡᱟᱦᱟᱸ ᱟᱵᱚᱣᱟᱜ ᱵᱟᱨᱭᱟ ᱯᱟᱨᱴ ᱠᱷᱚᱱ ᱜᱮ ᱡᱟᱦᱟᱸ ᱞᱟᱹᱴᱩ ᱠᱩᱠᱞᱤ ᱦᱤᱡᱩᱜᱼᱟ, ᱚᱱᱟ ᱞᱟᱹᱴᱩ ᱠᱩᱠᱞᱤ ᱵᱟᱠᱷᱨᱟ ᱜᱮ ᱦᱟᱸᱜ ᱛᱮᱦᱮᱧ ᱫᱚᱧ ᱜᱟᱞᱚᱪᱟ ᱥᱮᱧ ᱞᱟᱹᱭᱟ, ᱚᱠᱟ ᱞᱮᱠᱟᱱᱟᱜ ᱞᱟᱹᱴᱩ ᱠᱩᱠᱞᱤ ᱟᱵᱚᱣᱟᱜ ᱵᱤᱱᱤᱰ ᱨᱮ, ᱴᱮᱥᱴ ᱨᱮ, ᱥᱮ ᱦᱚᱸ ᱟᱨᱦᱚᱸᱧ ᱢᱮᱱᱟ ᱤᱭᱟᱹ ᱨᱮ, ᱱᱚᱣᱟ ᱯᱷᱟᱭᱱᱮᱞ ᱮᱠᱡᱟᱢ ᱨᱮ ᱚᱠᱟ ᱞᱮᱠᱟᱱᱟᱜ ᱠᱩᱠᱞᱤ ᱦᱮᱡ ᱫᱟᱲᱮᱭᱟᱜᱼᱟ, ᱦᱮᱸ ᱥᱮ? ᱛᱚ ᱛᱮᱦᱮᱧ ᱜᱮ ᱚᱱᱟ ᱵᱚᱱ ᱱᱟᱥᱮᱱᱟᱜ ᱵᱚᱱ ᱧᱮᱞ ᱥᱟᱸᱜᱮᱭᱟ᱾ ᱱᱚᱰᱮ ᱡᱟᱦᱟᱸ ᱯᱩᱭᱞᱩ ᱠᱩᱠᱞᱤ ᱢᱮᱱᱟᱜᱼᱟ, ᱱᱟᱹᱭᱟᱜ ᱦᱮᱲ ᱟᱨ ᱥᱟᱧᱪᱟᱣ ᱠᱟᱹᱢᱤᱛᱮ ᱜᱚᱴᱷᱚᱱᱚᱜ ᱠᱟᱱ ᱚᱛ ᱢᱩᱴᱷᱟᱹᱱ ᱠᱚ, ᱦᱮᱸ ᱥᱮ? ᱛᱟᱦᱚᱞᱮ ᱱᱟᱹᱭ ᱡᱟᱦᱟᱸ ᱯᱩᱭᱞᱩ, ᱱᱚᱣᱟ ᱮᱠᱫᱚᱢ ᱵᱷᱮᱨᱤ ᱤᱢᱯᱚᱨᱴᱮᱱᱴ ᱠᱩᱠᱞᱤ ᱠᱟᱱᱟ᱾ ᱱᱟᱹᱭᱟᱜ ᱫᱚ ᱱᱚᱣᱟ ᱵᱟᱱᱟᱨ ᱠᱩᱠᱞᱤ ᱜᱮ ᱯᱟᱲᱦᱟᱣ ᱞᱟᱜᱟᱜᱼᱟ, ᱥᱟᱧᱪᱟᱣ ᱟᱨ ᱦᱮᱲ ᱠᱟᱹᱢᱤᱛᱮ ᱜᱚᱴᱷᱚᱱᱚᱜ ᱠᱟᱱ ᱚᱛ ᱢᱩᱴᱷᱟᱹᱱ᱾ ᱪᱮᱫᱟᱜ ᱥᱮ ᱵᱟᱝ ᱢᱮᱱᱚᱜᱚᱜᱼᱟ ᱚᱠᱟᱴᱟᱜ ᱦᱤᱡᱩᱜᱼᱟ, ᱚᱠᱟᱴᱟᱜ ᱵᱟᱝ ᱦᱤᱡᱩᱜᱼᱟ᱾ ᱱᱚᱣᱟ ᱛᱟᱭᱚᱢ ᱡᱟᱦᱟᱸ ᱠᱩᱠᱞᱤ ᱢᱮᱱᱟᱜᱼᱟ, ᱟᱨᱮᱞ ᱥᱟᱜᱟᱲ ᱦᱮᱲ ᱟᱨ ᱥᱟᱧᱪᱟᱣ ᱠᱟᱹᱢᱤᱛᱮ ᱜᱚᱴᱷᱚᱱᱚᱜ ᱠᱟᱱ ᱚᱛ ᱢᱩᱴᱷᱟᱹᱱ ᱠᱚ, ᱦᱮᱸ ᱥᱮ? ᱵᱷᱮᱨᱤ ᱤᱢᱯᱚᱨᱴᱮᱱᱴ ᱠᱩᱠᱞᱤ ᱠᱟᱱᱟ ᱱᱚᱣᱟ᱾ ᱪᱮᱫᱟᱜ ᱥᱮ ᱞᱟᱦᱟ ᱵᱟᱨ ᱡᱟᱦᱟᱸ ᱠᱩᱠᱞᱤ ᱵᱚᱱ ᱧᱮᱞ ᱠᱟᱫᱟ, ᱞᱟᱦᱟ ᱵᱟᱨ ᱱᱚᱰᱮ ᱠᱷᱚᱱ ᱦᱮᱡ ᱟᱠᱟᱱᱟ, ᱪᱟᱲᱚᱱ ᱟᱹᱨᱤ ᱠᱷᱚᱱ ᱦᱮᱡ ᱟᱠᱟᱱ ᱛᱟᱵᱚᱱᱟ ᱚᱠᱟᱴᱟᱜ ᱠᱩᱠᱞᱤ? ᱦᱚᱭ ᱨᱮᱱᱟᱜ ᱡᱟᱦᱟᱸ ᱠᱟᱹᱢᱤᱛᱮ ᱜᱚᱴᱷᱚᱱᱚᱜ ᱠᱟᱱ ᱯᱮᱭᱟ ᱚᱛ ᱢᱩᱴᱷᱟᱹᱱ ᱦᱮᱡ ᱟᱠᱟᱱᱟ᱾ ᱛᱟᱦᱚᱞᱮ ᱱᱤᱭᱟᱹ ᱵᱟᱨ ᱡᱟᱦᱟᱸ ᱱᱟᱹᱭ ᱟᱨ ᱟᱨᱮᱞ ᱥᱟᱜᱟᱲ ᱫᱚ ᱵᱷᱮᱨᱤ ᱤᱢᱯᱚᱨᱴᱮᱱᱴ ᱜᱮᱭᱟ, ᱱᱚᱣᱟ ᱠᱩᱠᱞᱤ ᱯᱟᱲᱦᱟᱣ ᱚᱵᱚᱥᱥᱳᱭ ᱞᱟᱹᱠᱛᱤ ᱠᱟᱱ ᱜᱮᱭᱟ᱾ ᱤᱱᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱟᱨᱮᱞ ᱥᱟᱜᱟᱲ ᱟᱨ ᱞᱤᱸᱜᱤᱱ ᱫᱟᱜ ᱢᱮᱥᱟ ᱠᱟᱹᱢᱤᱛᱮ ᱜᱚᱴᱷᱚᱱᱚᱜ ᱠᱟᱱ ᱚᱛ ᱢᱩᱴᱷᱟᱹᱱ, ᱦᱮᱸ ᱥᱮ? ᱟᱨᱮᱞ ᱥᱟᱜᱟᱲ ᱟᱨ ᱞᱤᱸᱜᱤᱱ ᱫᱟᱜ ᱢᱮᱥᱟ ᱠᱟᱹᱢᱤᱛᱮ ᱡᱟᱦᱟᱸ ᱜᱚᱴᱷᱚᱱᱚᱜ ᱠᱟᱱ ᱚᱛ ᱢᱩᱴᱷᱟᱹᱱ, ᱪᱤᱛᱟᱹᱨ ᱥᱟᱶᱛᱮ ᱜᱟᱞᱚᱪ ᱢᱮ᱾ ᱱᱚᱰᱮ ᱢᱤᱫᱴᱮᱱ ᱠᱟᱛᱷᱟᱧ ᱢᱮᱱᱟ ᱯᱟᱹᱴᱷᱩᱣᱟᱹ ᱠᱚ, ᱟᱵᱚᱣᱟᱜ ᱡᱩᱫᱤ ᱪᱤᱛᱟᱹᱨ ᱵᱟᱝ ᱜᱮᱠᱚ ᱢᱮᱱ ᱠᱟᱜᱼᱟ, ᱡᱩᱫᱤ ᱟᱵᱚᱣᱟᱜ ᱪᱤᱛᱟᱹᱨ ᱵᱟᱲᱟᱭ ᱛᱟᱦᱮᱱᱟ, ᱮᱱᱠᱷᱟᱱ ᱪᱤᱛᱟᱹᱨ ᱟᱸᱠᱟᱣ ᱫᱚ ᱟᱞᱚᱵᱚᱱ ᱦᱤᱲᱤᱧ ᱢᱟ, ᱦᱳᱭ ᱥᱮ᱾ ᱚᱱᱟ ᱛᱟᱭᱚᱢ ᱡᱟᱦᱟᱸ ᱢᱮᱱᱟᱜᱼᱟ, ᱦᱚᱭ ᱢᱟᱰᱣᱟ ᱨᱮ ᱮᱞᱟᱝ ᱵᱷᱮᱯᱮᱜᱮᱫ ᱨᱮᱱᱟᱜ ᱚᱡᱮ᱾ ᱦᱚᱭ ᱢᱟᱰᱣᱟ ᱨᱮ ᱡᱟᱦᱟᱸ ᱮᱞᱟᱝ ᱵᱷᱮᱯᱮᱜᱮᱫ ᱪᱤᱠᱟᱹᱛᱮ ᱦᱩᱭᱩᱜ ᱠᱟᱱᱟ, ᱱᱚᱣᱟ ᱨᱮᱱᱟᱜ ᱡᱟᱦᱟᱸ ᱚᱡᱮ ᱠᱚ, ᱚᱱᱟ ᱠᱚ ᱜᱟᱞᱚᱪ ᱞᱟᱜᱟᱜᱼᱟ᱾ ᱚᱱᱟ ᱛᱟᱭᱚᱢ ᱡᱟᱦᱟᱸ ᱢᱮᱱᱟᱜᱼᱟ, ᱦᱚᱭ ᱢᱟᱰᱣᱟ ᱨᱮ ᱮᱞᱟᱝ ᱵᱷᱮᱯᱮᱜᱮᱫ ᱚᱱᱩᱥᱟᱨ ᱛᱮ ᱡᱟᱦᱟᱸ ᱟᱴᱟᱞ ᱦᱟᱹᱴᱤᱧ ᱢᱮᱱᱟᱜᱼᱟ, ᱦᱮᱸ ᱥᱮ, ᱡᱟᱦᱟᱸ ᱟᱵᱚᱣᱟᱜ ᱛᱩᱨᱩᱭ ᱜᱚᱴᱟᱝ ᱟᱴᱟᱞ ᱦᱟᱹᱴᱤᱧ ᱢᱮᱱᱟᱜᱼᱟ, ᱱᱚᱜᱼᱚ ᱱᱚᱣᱟ ᱟᱴᱟᱞ ᱦᱟᱹᱴᱤᱧ ᱫᱚ ᱥᱟᱱᱟᱢᱟᱜ ᱟᱴᱟᱞ ᱦᱟᱹᱴᱤᱧ ᱜᱮᱵᱚᱱ ᱯᱟᱲᱦᱟᱣ ᱫᱚᱦᱚ ᱠᱟᱜᱼᱟ, ᱪᱮᱫᱟᱜ ᱥᱮ ᱱᱚᱣᱟ ᱠᱷᱚᱱ ᱠᱟᱹᱴᱤᱡ ᱠᱟᱹᱴᱤᱡ ᱠᱩᱠᱞᱤ ᱦᱮᱡ ᱫᱟᱲᱮᱭᱟᱜᱼᱟ, ᱟᱨ ᱞᱚᱝ ᱠᱩᱠᱞᱤ ᱞᱟᱹᱜᱤᱫ ᱦᱚᱸ ᱱᱚᱣᱟ ᱫᱚ ᱟᱹᱰᱤ ᱜᱮ ᱤᱢᱯᱚᱨᱴᱮᱱᱴ ᱜᱮᱭᱟ᱾ ᱱᱚᱣᱟ ᱛᱟᱭᱚᱢ ᱡᱟᱦᱟᱸ ᱵᱚᱱ ᱧᱮᱞᱟ, ᱡᱩᱲᱩᱱ ᱟᱨ ᱮᱞᱟᱝ ᱵᱷᱮᱯᱮᱜᱮᱫ ᱛᱮ ᱟᱴᱟᱞ ᱦᱟᱹᱴᱤᱧ, ᱢᱟᱱᱮ ᱦᱚᱭ ᱢᱟᱰᱣᱟ ᱨᱮᱱᱟᱜ ᱜᱮ, ᱦᱮᱸ ᱥᱮ᱾ ᱡᱩᱲᱩᱱ ᱟᱨ ᱮᱞᱟᱝ ᱵᱷᱮᱯᱮᱜᱮᱫ ᱛᱮ ᱡᱟᱦᱟᱸ ᱟᱴᱟᱞ ᱦᱟᱹᱴᱤᱧ, ᱱᱚᱣᱟ ᱦᱚᱸᱵᱚᱱ ᱯᱟᱲᱦᱟᱣ ᱫᱚᱦᱚ ᱠᱟᱜᱼᱟ, ᱱᱚᱣᱟ ᱦᱚᱸ ᱟᱹᱰᱤ ᱤᱢᱯᱚᱨᱴᱮᱱᱴ ᱜᱮᱭᱟ᱾ ᱛᱚ ᱟᱵᱚ ᱱᱚᱣᱟ ᱠᱚ ᱠᱩᱠᱞᱤ ᱠᱷᱚᱡ ᱜᱮ ᱦᱟᱸᱜ ᱡᱟᱹᱱᱤᱡ ᱠᱷᱟᱱ ᱫᱚ ᱴᱮᱥᱴ ᱨᱮ ᱟᱨ ᱯᱷᱟᱭᱱᱟᱞ ᱮᱠᱡᱟᱢ ᱨᱮ ᱠᱩᱠᱞᱤ ᱵᱚᱱ ᱧᱟᱢ ᱫᱟᱲᱮᱭᱟᱜᱼᱟ, ᱪᱮᱫᱟᱜ ᱥᱮ ᱚᱱᱠᱟ ᱠᱟᱛᱮ ᱜᱮ ᱛᱩᱢᱟᱹᱞ ᱠᱟᱛᱮ ᱟᱹᱜᱩ ᱦᱩᱭ ᱠᱟᱱᱟ᱾ ᱟᱨ ᱚᱱᱟ ᱛᱟᱭᱚᱢ ᱡᱟᱦᱟᱸ ᱠᱩᱠᱞᱤ ᱵᱚᱱ ᱧᱮᱞᱟ ᱱᱚᱰᱮ, ᱥᱮᱨᱣᱟ ᱦᱚᱭ ᱚᱠᱟ ᱠᱚ ᱢᱮᱛᱟᱜ ᱠᱟᱱᱟ, ᱦᱮᱸ ᱥᱮ? ᱥᱮᱨᱣᱟ ᱦᱚᱭ ᱚᱠᱟ ᱠᱚ ᱢᱮᱛᱟᱜ ᱠᱟᱱᱟ? ᱟᱨ ᱟᱭᱢᱟ ᱞᱮᱠᱟᱱ ᱥᱮᱨᱣᱟ ᱦᱚᱭ ᱠᱚᱨᱮᱱᱟᱜ ᱵᱮᱠᱠᱷᱟ ᱚᱞ ᱢᱮ᱾ ᱱᱚᱣᱟ ᱠᱩᱠᱞᱤ ᱫᱚ ᱞᱟᱦᱟ ᱥᱮᱨᱢᱟ ᱫᱚ ᱦᱟᱸᱜ ᱵᱟᱝ ᱦᱮᱡ ᱟᱠᱟᱱ ᱛᱟᱵᱚᱱᱟ᱾ ᱛᱚ ᱚᱱᱠᱟ ᱞᱮᱠᱟ ᱠᱟᱛᱮ ᱜᱮ ᱦᱟᱸᱜ ᱱᱚᱣᱟ ᱫᱚ ᱞᱟᱹᱴᱩ ᱠᱩᱠᱞᱤ ᱨᱮ ᱦᱤᱡᱩᱜ ᱨᱮᱱᱟᱜ ᱪᱟᱱᱥᱮᱥ ᱟᱹᱰᱤ ᱜᱟᱱ ᱜᱮ ᱢᱮᱱᱟᱜᱼᱟ᱾ ᱥᱮᱨᱣᱟ ᱦᱚᱭ ᱚᱠᱟ ᱠᱚ ᱢᱮᱛᱟᱜ ᱠᱟᱱᱟ ᱟᱨ ᱥᱮᱨᱣᱟ ᱦᱚᱭ ᱠᱚᱨᱮᱱᱟᱜ ᱡᱟᱦᱟᱸ ᱵᱟᱠᱠᱷᱟ, ᱚᱱᱟ ᱚᱞ ᱞᱟᱜᱟᱜᱼᱟ᱾ ᱚᱱᱟ ᱛᱟᱭᱚᱢ ᱡᱟᱦᱟᱸ ᱠᱩᱠᱞᱤ ᱢᱮᱱᱟᱜᱼᱟ, ᱦᱚᱭ ᱛᱮᱯᱮᱱ ᱥᱟᱶᱛᱮ ᱥᱮᱨᱣᱟ ᱦᱚᱭᱟᱜ ᱥᱚᱢᱯᱚᱨᱠᱚ ᱜᱟᱞᱚᱪ ᱢᱮ᱾ ᱚᱱᱟ ᱛᱟᱭᱚᱢ ᱡᱟᱦᱟᱸ ᱢᱮᱱᱟᱜᱼᱟ, ᱦᱚᱭ ᱛᱮᱯᱮᱱ ᱥᱟᱶᱛᱮ ᱥᱮᱨᱣᱟ ᱦᱚᱭᱟᱜ ᱥᱚᱢᱯᱚᱨᱠᱚ ᱪᱮᱫ ᱢᱮᱱᱟᱜᱼᱟ? ᱱᱚᱣᱟ ᱵᱷᱮᱨᱤ ᱤᱢᱯᱚᱨᱴᱮᱱᱴ ᱠᱩᱠᱞᱤ ᱠᱟᱱᱟ ᱯᱷᱟᱭᱱᱮᱞ ᱞᱟᱹᱜᱤᱫ᱾ ᱱᱚᱣᱟ ᱠᱩᱠᱞᱤ ᱦᱤᱡᱩᱜ ᱨᱮᱱᱟᱜ ᱪᱟᱱᱥᱮᱥ ᱟᱹᱰᱤ ᱜᱟᱱ ᱜᱮ ᱢᱮᱱᱟᱜᱼᱟ᱾ ᱤᱱᱟᱹ ᱛᱟᱭᱚᱢ ᱡᱟᱦᱟᱸ ᱢᱮᱱᱟᱜᱼᱟ, ᱦᱚᱭ ᱛᱮᱯᱮᱱ ᱥᱟᱠᱚᱢ ᱢᱮᱱᱫᱚ ᱡᱟᱦᱟᱸ ᱵᱟᱭᱩ ᱪᱟᱯ ᱵᱚᱞᱚᱭ ᱢᱮᱱ ᱫᱟᱵᱚᱱ, ᱠᱚᱨᱮᱱᱟᱜ ᱠᱷᱟᱴᱚ ᱢᱟᱪᱷᱟ ᱵᱤᱱᱛᱤ ᱢᱮ, ᱦᱮᱸ ᱥᱮ᱾ ᱛᱚ ᱱᱚᱰᱮ ᱡᱟᱦᱟᱸ ᱟᱵᱚᱣᱟᱜ ᱦᱚᱭ ᱪᱟᱯ ᱵᱚᱞᱚ ᱡᱟᱦᱟᱸ ᱵᱚᱱ ᱚᱞᱟ, ᱥᱮ ᱦᱚᱭ ᱛᱮᱯᱮᱱ ᱥᱟᱠᱚᱢ ᱵᱚᱱ ᱚᱞᱟ, ᱚᱱᱟ ᱨᱮᱱᱟᱜ ᱡᱟᱦᱟᱸ ᱟᱵᱚᱣᱟᱜ ᱢᱮᱱᱟᱜ ᱛᱟᱵᱚᱱᱟ, ᱡᱟᱦᱟᱸ ᱵᱚᱱ ᱮᱢᱟᱜᱼᱟ ᱥᱟᱨ ᱪᱤᱱᱦᱟᱹ, ᱚᱱᱟ ᱴᱷᱤᱠ ᱴᱷᱟᱠ ᱠᱤᱱᱛᱩ ᱟᱸᱠ ᱞᱟᱜᱟᱜᱼᱟ, ᱴᱷᱤᱠ ᱜᱮᱭᱟ᱾ ᱦᱚᱸᱜᱼᱚ ᱱᱚᱰᱮ ᱜᱮ ᱦᱟᱸᱜ ᱟᱵᱚᱣᱟᱜ ᱱᱟᱢᱵᱟᱨ ᱫᱚ ᱠᱚᱢ ᱵᱮᱥᱤ ᱨᱮᱱᱟᱜ ᱪᱟᱱᱥ ᱢᱮᱱᱟᱜᱼᱟ᱾ ᱛᱚ ᱦᱚᱸᱜᱼᱚ ᱱᱚᱣᱟ ᱠᱚ ᱡᱩᱫᱤ ᱦᱤᱡᱩᱜᱼᱟ ᱠᱩᱠᱞᱤ, ᱛᱚ ᱱᱚᱣᱟ ᱨᱮ ᱯᱷᱤᱜᱟᱨ ᱚᱵᱚᱥᱥᱳᱭ ᱵᱚᱱ ᱟᱸᱠᱟᱣᱟ᱾ ᱱᱤᱭᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱥᱟᱹᱢᱩᱫ ᱥᱮ ᱫᱚᱨᱭᱟ ᱥᱩᱛ ᱥᱤᱨᱡᱟᱹᱜ ᱨᱮᱱᱟᱜ ᱚᱡᱮ ᱠᱚ ᱪᱮᱫ ᱠᱟᱱᱟ, ᱦᱮᱸ ᱥᱮ? ᱟᱨ ᱥᱟᱹᱢᱩᱫ ᱥᱩᱛ ᱥᱤᱨᱡᱟᱹᱜ ᱨᱮᱱᱟᱜ ᱡᱟᱦᱟᱸ ᱥᱚᱥᱱᱚᱜ ᱠᱚ ᱚᱞ ᱢᱮ᱾ ᱡᱟᱦᱟᱸ ᱥᱟᱹᱢᱩᱫ ᱥᱩᱛ ᱥᱤᱨᱡᱟᱹᱜ ᱠᱟᱱᱟ, ᱱᱚᱣᱟ ᱨᱮᱱᱟᱜ ᱡᱟᱦᱟᱸ ᱢᱩᱞ ᱚᱡᱮ, ᱪᱤᱠᱟᱹᱛᱮ ᱥᱟᱹᱢᱩᱫ ᱥᱩᱛ ᱥᱤᱨᱡᱟᱹᱜ ᱠᱟᱱᱟ, ᱱᱚᱣᱟ ᱨᱮᱱᱟᱜ ᱚᱡᱮ ᱠᱚ ᱚᱞ ᱞᱟᱜᱟᱜᱼᱟ᱾ ᱚᱱᱟ ᱛᱟᱭᱚᱢ ᱡᱟᱦᱟᱸ ᱢᱮᱱᱟᱜᱼᱟ, ᱥᱟᱨᱥᱟᱣ ᱚᱦᱨᱟᱣ ᱥᱤᱨᱡᱟᱹᱣ ᱨᱮᱱᱟᱜ ᱚᱡᱮ ᱟᱨ ᱚᱨᱥᱚᱝ ᱠᱚ ᱚᱞ ᱢᱮ᱾ ᱱᱚᱜᱼᱚᱭ ᱡᱮ ᱟᱵᱚᱣᱟᱜ ᱦᱩᱭᱩᱜ ᱠᱟᱱ ᱛᱟᱵᱚᱱᱟ ᱥᱟᱨᱥᱟᱣ ᱟᱨ ᱚᱦᱨᱟᱣ, ᱦᱮᱸ ᱥᱮ? ᱦᱮᱸ ᱥᱮ᱾ ᱥᱟᱨᱥᱟᱣ ᱟᱨ ᱚᱦᱨᱟᱣ ᱵᱷᱮᱨᱤ ᱤᱢᱯᱚᱨᱴᱮᱱᱴ᱾ ᱱᱤᱭᱟᱹ ᱵᱟᱨ ᱠᱩᱠᱞᱤ ᱱᱚᱣᱟ ᱦᱤᱡᱩᱜ ᱨᱮᱱᱟᱜ ᱪᱟᱱᱥᱮᱥ 100% ᱢᱮᱱᱟᱜᱼᱟ, ᱥᱟᱨᱥᱟᱣ ᱟᱨ ᱚᱦᱨᱟᱣ, ᱦᱮᱸ ᱥᱮ᱾ ᱱᱚᱣᱟ ᱠᱩᱠᱞᱤ ᱦᱤᱡᱩᱜᱼᱟ᱾ ᱛᱚ ᱟᱭᱢᱟ ᱜᱟᱱ ᱚᱱᱠᱟ ᱟᱹᱰᱤ ᱚᱠᱛᱚ ᱧᱮᱞ ᱦᱩᱭ ᱠᱟᱱᱟ ᱡᱮ ᱟᱵᱚ ᱥᱟᱨᱥᱟᱣ ᱚᱦᱨᱟᱣ ᱡᱟᱦᱟᱸ ᱠᱩᱠᱞᱤ ᱦᱤᱡᱩᱜᱼᱟ, ᱛᱚ ᱥᱟᱨᱥᱟᱣ ᱜᱮᱵᱚᱱ ᱚᱞ ᱛᱟᱦᱮᱱᱟ, ᱚᱦᱨᱟᱣ ᱫᱚ ᱵᱟᱵᱚᱱ ᱚᱞ ᱛᱟᱦᱮᱱᱟ᱾ ᱛᱚ ᱱᱚᱰᱮᱧ ᱢᱮᱱᱟ ᱡᱮ ᱥᱟᱨᱥᱟᱣ ᱡᱩᱫᱤ ᱵᱚᱱ ᱚᱞ ᱠᱮᱭᱟ, ᱛᱚ ᱚᱱᱟ ᱥᱟᱶ ᱥᱟᱶ ᱛᱮᱜᱮ ᱚᱦᱨᱟᱣ ᱨᱮᱱᱟᱜ ᱦᱚᱸ ᱠᱤᱪᱷᱩ ᱜᱟᱱ ᱵᱚᱱ ᱚᱞᱟ, ᱡᱟᱦᱟᱸ ᱫᱚ ᱵᱚᱱ ᱦᱤᱲᱤᱧ ᱛᱟᱦᱮᱱᱟ ᱚᱞ ᱜᱷᱟᱹᱲᱤᱡ᱾ ᱛᱚ ᱱᱚᱜᱼᱚ ᱱᱚᱣᱟ ᱵᱚᱱ ᱚᱞᱟ᱾ ᱤᱱᱟᱹ ᱛᱟᱭᱚᱢ ᱡᱟᱦᱟᱸ ᱦᱤᱡᱩᱜ ᱠᱟᱱᱟ ᱵᱚᱱ ᱯᱟᱨᱴ, ᱤᱱᱰᱤᱭᱟ ᱨᱮᱱᱟᱜ ᱯᱟᱨᱴ ᱵᱚᱱ ᱦᱤᱡᱩᱜ ᱠᱟᱱᱟ᱾ ᱛᱚ ᱱᱚᱣᱟ ᱤᱱᱰᱤᱭᱟ ᱨᱮᱱᱟᱜ ᱡᱟᱦᱟᱸ ᱯᱷᱤᱡᱤᱠᱮᱞ ᱯᱟᱨᱴ ᱢᱤᱫᱴᱮᱱ ᱢᱮᱱᱟᱜᱼᱟ, ᱢᱤᱫᱴᱮᱱ ᱢᱮᱱᱟᱜ ᱛᱟᱵᱚᱱᱟ ᱪᱮᱫ, ᱤᱠᱳᱱᱚᱢᱤᱠᱮᱞ ᱤᱱᱵᱷᱟᱨᱢᱮᱱᱴ ᱯᱟᱨᱴ ᱦᱮᱱᱟᱜᱼᱟ᱾ ᱛᱚ ᱱᱚᱜᱼᱚ ᱱᱚᱣᱟ ᱯᱟᱨᱴ ᱨᱮ ᱡᱟᱦᱟᱸ ᱠᱩᱠᱞᱤ ᱵᱚᱱ ᱧᱮᱞ ᱧᱟᱢ ᱮᱫᱟ, ᱱᱚᱣᱟ ᱠᱩᱠᱞᱤ ᱫᱚ ᱯᱩᱭᱞᱩ ᱠᱩᱠᱞᱤ ᱡᱟᱦᱟᱸ ᱦᱩᱭᱩᱜ ᱠᱟᱱᱟ, ᱥᱤᱧᱚᱛ ᱨᱮᱱᱟᱜ ᱥᱟᱢᱟᱝ ᱟᱨ ᱯᱟᱪᱷᱮ ᱫᱚᱨᱭᱟ ᱠᱟᱛᱟ ᱥᱚᱨᱟᱱ ᱰᱟᱹᱦᱤ ᱨᱮᱱᱟᱜ ᱯᱷᱟᱨᱟᱠ ᱚᱞ ᱢᱮ, ᱦᱮᱸ ᱥᱮ᱾ ᱛᱚ ᱱᱚᱣᱟ ᱦᱚᱸ ᱟᱵᱚ ᱵᱚᱱ ᱟᱞᱳᱪᱚᱱᱟ ᱞᱮᱫᱟ᱾ ᱛᱚ ᱱᱚᱣᱟ ᱵᱷᱮᱨᱤ ᱢᱳᱥᱴ ᱤᱢᱯᱚᱨᱴᱮᱱᱴ ᱜᱮᱭᱟ ᱱᱚᱣᱟ᱾ ᱤᱱᱟᱹ ᱛᱟᱭᱚᱢ ᱡᱟᱦᱟᱸ ᱠᱩᱠᱞᱤ ᱦᱤᱡᱩᱜ ᱠᱟᱱᱟ, ᱥᱤᱧᱚᱛ ᱨᱮᱱᱟᱜ ᱦᱚᱭᱞᱚᱝ ᱦᱟᱦᱟᱲᱟᱜ ᱨᱮᱱᱟᱜ ᱡᱟᱦᱟᱸ ᱚᱡᱮ, ᱚᱱᱟ ᱠᱚ ᱚᱞ ᱢᱮ᱾ ᱦᱩᱭᱱᱟ? ᱟᱵᱚ ᱡᱟᱦᱟᱸ ᱥᱤᱧᱚᱛ ᱨᱮᱱᱟᱜ ᱡᱟᱦᱟᱸ ᱦᱚᱭᱞᱚᱝ ᱵᱚᱱ ᱧᱮᱞ ᱮᱫᱟ, ᱟᱵᱚ ᱱᱚᱰᱮ ᱠᱷᱚᱱ ᱡᱩᱫᱤ ᱩᱛᱛᱚᱨ ᱵᱷᱟᱨᱚᱛ ᱥᱮᱫ ᱵᱚᱱ ᱪᱟᱞᱟᱜᱼᱟ, ᱛᱚ ᱧᱮᱞᱟᱵᱚᱱ ᱚᱱᱛᱮᱱᱟᱜ ᱦᱚᱭᱞᱚᱝ ᱱᱟᱥᱮᱱᱟᱜ ᱡᱩᱫᱟᱹ ᱜᱮᱭᱟ, ᱟᱨ ᱫᱚᱠᱠᱷᱤᱱ ᱵᱷᱟᱨᱚᱛ ᱥᱮᱫ ᱡᱩᱫᱤ ᱵᱚᱱ ᱪᱟᱞᱟᱜᱼᱟ, ᱚᱱᱛᱮᱱᱟᱜ ᱦᱚᱭᱞᱚᱝ ᱵᱚᱱ ᱧᱮᱞᱟ ᱱᱟᱥᱮᱱᱟᱜ ᱡᱩᱫᱟᱹ ᱜᱮᱭᱟ᱾ ᱛᱚ ᱱᱚᱜᱼᱚᱭ ᱡᱟᱦᱟᱸ ᱢᱤᱫᱴᱟᱝ ᱡᱟᱦᱟᱸ ᱦᱟᱦᱟᱲᱟ, ᱱᱚᱜᱼᱚ ᱱᱚᱣᱟ ᱵᱚᱱ ᱚᱞᱟ᱾ ᱚᱱᱟ ᱛᱟᱭᱚᱢ ᱡᱟᱦᱟᱸ ᱢᱮᱱᱟᱜ ᱛᱟᱵᱚᱱᱟ, ᱥᱤᱧᱚᱛ ᱦᱚᱭᱞᱚᱝ ᱟᱜ ᱦᱮᱣᱟᱣ ᱠᱚ ᱚᱞ ᱢᱮ᱾ ᱱᱚᱜᱼᱚᱭ ᱡᱮ ᱥᱤᱧᱚᱛ ᱨᱮ ᱟᱵᱚᱣᱟᱜ ᱢᱳᱣᱥᱩᱢᱤ ᱦᱚᱭᱞᱚᱝ ᱪᱟᱞᱟᱜ ᱠᱟᱱᱟ, ᱛᱚ ᱱᱚᱣᱟ ᱨᱮᱱᱟᱜ ᱡᱟᱦᱟᱸ ᱦᱮᱣᱟᱣ ᱠᱚ, ᱱᱮᱜᱼᱮ ᱱᱤᱭᱟᱹ ᱠᱚ ᱜᱟᱞᱚᱪ ᱞᱟᱜᱟᱜᱼᱟ᱾ ᱤᱱᱟᱹ ᱛᱟᱭᱚᱢ ᱪᱮᱫ ᱢᱮᱱᱟᱜᱼᱟ? ᱤᱱᱟᱹ ᱛᱟᱭᱚᱢ ᱢᱮᱱᱟᱜᱼᱟ, ᱥᱤᱧᱚᱛ ᱦᱚᱭᱞᱚᱝ ᱨᱮ ᱢᱳᱣᱥᱩᱢᱤ ᱦᱚᱭᱟᱜ ᱢᱟᱹᱦᱤᱭᱟᱱᱟᱝ ᱜᱟᱞᱚᱪ ᱢᱮ᱾ ᱥᱤᱧᱚᱛ ᱦᱚᱭᱞᱚᱝ ᱨᱮ ᱢᱳᱣᱥᱩᱢᱤ ᱦᱚᱭᱟᱜ ᱡᱟᱦᱟᱸ ᱢᱟᱹᱦᱤᱭᱟᱱᱟᱝ, ᱚᱱᱟ ᱜᱟᱞᱚᱪ ᱞᱟᱜᱟᱜᱼᱟ᱾ ᱵᱷᱮᱨᱤ ᱢᱳᱥᱴ ᱤᱢᱯᱚᱨᱴᱮᱱᱴ, ᱱᱚᱣᱟ ᱠᱩᱠᱞᱤ ᱦᱤᱡᱩᱜ ᱨᱮᱱᱟᱜ ᱪᱟᱱᱥᱮᱥ 100% ᱢᱮᱱᱟᱜᱼᱟ᱾ ᱥᱴᱟᱨ ᱪᱤᱱᱦᱟᱹᱧ ᱞᱟᱜᱟᱣ ᱠᱟᱫᱟ᱾ ᱚᱱᱟ ᱛᱟᱭᱚᱢ ᱡᱟᱦᱟᱸ ᱠᱩᱠᱞᱤ ᱢᱮᱱᱟᱜ ᱛᱟᱵᱚᱱᱟ, ᱩᱛᱛᱚᱨ ᱟᱨ ᱫᱚᱠᱠᱷᱤᱱ ᱵᱷᱟᱨᱚᱛ ᱨᱮᱱᱟᱜ ᱱᱟᱹᱭ ᱠᱚᱨᱮᱱᱟᱜ ᱯᱷᱟᱨᱟᱠ ᱚᱞ ᱢᱮ᱾ ᱦᱮᱸ ᱥᱮ, ᱱᱚᱣᱟ ᱦᱚᱸ ᱟᱭᱢᱟ ᱚᱠᱛᱚ ᱟᱵᱚᱣᱟᱜ ᱟᱹᱪᱩᱨ ᱵᱤᱦᱩᱨ ᱠᱩᱠᱞᱤ ᱦᱤᱡᱩᱜ ᱛᱟᱦᱮᱱᱟ᱾ ᱩᱛᱛᱚᱨ ᱟᱨ ᱫᱚᱠᱠᱷᱤᱱ ᱵᱷᱟᱨᱚᱛ ᱨᱮᱱᱟᱜ ᱱᱟᱹᱭ ᱠᱚᱨᱮᱱᱟᱜ ᱯᱷᱟᱨᱟᱠ ᱚᱞ ᱢᱮ᱾ ᱱᱚᱣᱟ ᱠᱩᱠᱞᱤ ᱦᱚᱸ ᱦᱤᱡᱩᱜ ᱨᱮᱱᱟᱜ ᱪᱟᱱᱥᱮᱥ ᱟᱹᱰᱤ ᱜᱟᱱ ᱜᱮ ᱢᱮᱱᱟᱜᱼᱟ᱾ ᱛᱚ ᱱᱤᱭᱟᱹ ᱛᱟᱭᱚᱢ ᱡᱟᱦᱟᱸ ᱠᱩᱠᱞᱤ, ᱱᱚᱣᱟ ᱫᱚ ᱦᱩᱭᱩᱜ ᱠᱟᱱᱟ, ᱥᱤᱧᱚᱛ ᱨᱮ ᱪᱟ, ᱠᱚᱯᱷᱤ, ᱦᱳᱲᱳ, ᱜᱩᱦᱩᱢ, ᱠᱟᱪᱠᱚᱢ, ᱜᱚᱰᱟ ᱡᱚ ᱪᱟᱥ ᱨᱮᱱᱟᱜ ᱥᱩᱜᱩᱲ ᱥᱟᱪᱟᱨᱦᱮᱫ ᱡᱟᱦᱟᱸ, ᱚᱱᱟ ᱜᱟᱞᱚᱪ ᱢᱮ᱾ ᱛᱚ ᱱᱤᱭᱟᱹ ᱵᱟᱨ ᱡᱟᱦᱟᱸ ᱠᱩᱠᱞᱤ ᱦᱤᱡᱩᱜ ᱠᱟᱱᱟ, ᱞᱟᱦᱟ ᱵᱟᱨ ᱟᱹᱠᱷ ᱦᱮᱡ ᱞᱮᱱ ᱛᱟᱵᱚᱱᱟ᱾ ᱛᱚ ᱱᱤᱭᱟᱹ ᱵᱟᱨ ᱡᱟᱦᱟᱸ ᱠᱩᱠᱞᱤ ᱦᱤᱡᱩᱜ ᱨᱮᱱᱟᱜ ᱪᱟᱱᱥ ᱢᱮᱱᱟᱜᱼᱟ, ᱱᱚᱰᱮ ᱠᱷᱚᱡ ᱦᱮᱱᱟᱜᱼᱟ, ᱪᱟ ᱢᱮᱱᱟᱜᱼᱟ, ᱟᱨ ᱱᱚᱰᱮ ᱟᱹᱠᱷ ᱢᱮᱱᱟᱜᱼᱟ, ᱦᱮᱸ ᱥᱮ, ᱦᱳᱲᱳ ᱢᱮᱱᱟᱜᱼᱟ᱾ ᱛᱚ ᱪᱟ ᱟᱨ ᱦᱳᱲᱳ ᱫᱚ ᱢᱚᱡᱽ ᱚᱠᱚᱡ ᱛᱮ ᱯᱟᱲᱦᱟᱣ ᱛᱟᱵᱚᱱ ᱯᱮ, ᱡᱚᱛᱚ ᱜᱮ ᱱᱚᱰᱮ ᱡᱟᱦᱟᱸ ᱛᱤᱱᱟᱹᱜ ᱤᱧ ᱮᱢ ᱠᱟᱫᱟ ᱥᱟᱱᱟᱢᱟᱜ ᱜᱮ ᱯᱟᱲᱦᱟᱣ ᱯᱮ, ᱮᱠᱫᱚᱢ ᱵᱷᱟᱹᱜᱤ ᱚᱠᱚᱡ ᱛᱮ᱾ ᱯᱚᱭᱮᱱᱴ ᱯᱚᱭᱮᱱᱴ ᱵᱚᱱ ᱚᱞᱟ, ᱟᱨ ᱯᱚᱭᱮᱱᱴ ᱯᱚᱭᱮᱱᱴ ᱵᱚᱱ ᱚᱞ ᱞᱮᱠᱷᱟᱡ ᱜᱮ ᱟᱵᱚᱣᱟᱜ ᱥᱠᱳᱨ ᱦᱚᱸ ᱡᱟᱹᱥᱛᱤ ᱦᱤᱡᱩᱜᱼᱟ᱾ ᱛᱟᱦᱚᱞᱮ ᱦᱚᱸᱜᱼᱚ ᱱᱚᱰᱮ ᱪᱟ ᱟᱨ ᱡᱟᱦᱟᱸ ᱢᱮᱱᱟᱜ ᱛᱟᱵᱚᱱᱟ ᱦᱩᱲᱩ, ᱢᱚᱡᱽ ᱛᱮ ᱱᱚᱣᱟ ᱯᱟᱲᱦᱟᱣ ᱠᱟᱜ ᱯᱮ᱾ ᱤᱱᱟᱹ ᱛᱟᱭᱚᱢ ᱡᱟᱦᱟᱸ ᱠᱩᱠᱞᱤ ᱢᱮᱱᱟᱜ ᱛᱟᱵᱚᱱᱟ, ᱤᱱᱟᱹ ᱛᱟᱭᱚᱢ ᱠᱩᱠᱞᱤ ᱦᱤᱡᱩᱜ ᱠᱟᱱᱟ ᱪᱮᱫ? ᱥᱟᱢᱟᱝ ᱥᱤᱧᱚᱛ ᱨᱮ ᱢᱮᱲᱦᱮᱫ ᱦᱩᱱᱟᱹᱨ ᱢᱤᱫᱩᱜᱚᱜ ᱨᱮᱱᱟᱜ ᱢᱩᱞ ᱚᱡᱮ ᱠᱚ ᱚᱞ ᱢᱮ᱾ ᱱᱚᱜᱼᱚᱭ ᱡᱮ ᱟᱵᱚᱣᱟᱜ ᱥᱟᱢᱟᱝ ᱥᱤᱧᱚᱛ ᱨᱮ ᱢᱮᱲᱦᱮᱫ ᱦᱩᱱᱟᱹᱨ ᱠᱚ ᱢᱮᱱᱟᱜᱼᱟ ᱥᱮ, ᱱᱚᱜᱼᱚ ᱱᱚᱣᱟ ᱢᱤᱫᱩᱜᱚᱜ ᱨᱮᱱᱟᱜ ᱡᱟᱦᱟᱸ ᱢᱩᱞ ᱚᱡᱮ ᱪᱮᱫᱟᱜ, ᱪᱮᱫ ᱠᱟᱱᱟ, ᱪᱮᱫ ᱠᱷᱟᱹᱛᱤᱨ ᱱᱚᱰᱮ ᱟᱵᱚ ᱦᱩᱱᱟᱹᱨ ᱠᱚ ᱢᱤᱫᱩᱜᱚᱜ ᱠᱟᱱᱟ, ᱱᱚᱜᱼᱚ ᱱᱚᱣᱟ ᱨᱮᱱᱟᱜ ᱚᱡᱮ ᱠᱚ, ᱢᱩᱞ ᱚᱡᱮ ᱠᱚ ᱚᱞ ᱞᱟᱜᱟᱜᱼᱟ᱾ ᱤᱱᱟᱹ ᱛᱟᱭᱚᱢ ᱡᱟᱦᱟᱸ ᱢᱮᱱᱟᱜᱼᱟ ᱠᱩᱠᱞᱤ, ᱥᱤᱧᱚᱛ ᱨᱮᱱᱟᱜ ᱯᱚᱪᱷᱤᱢ ᱱᱟᱠᱷᱟ ᱨᱮ ᱯᱮᱴᱨᱳ ᱨᱚᱥᱟᱭᱚᱱ ᱦᱩᱱᱟᱹᱨ ᱛᱟᱞᱢᱟ ᱠᱤᱭᱟᱹ ᱨᱮᱱᱟᱜ ᱚᱡᱮ ᱠᱚ ᱜᱟᱞᱚᱪ ᱢᱮ᱾ ᱵᱷᱮᱨᱤ ᱤᱢᱯᱚᱨᱴᱮᱱᱴ, ᱱᱤᱭᱟᱹ ᱵᱟᱨ ᱠᱩᱠᱞᱤ ᱟᱵᱚ ᱱᱚᱣᱟ ᱦᱤᱡᱩᱜ ᱨᱮᱱᱟᱜ ᱪᱟᱱᱥᱮᱥ ᱫᱚᱢᱮ ᱢᱮᱱᱟᱜᱼᱟ᱾ ᱦᱩᱭᱱᱟ᱾ ᱚᱱᱟ ᱛᱟᱭᱚᱢ ᱡᱟᱦᱟᱸ ᱠᱩᱠᱞᱤ ᱢᱮᱱᱟᱜᱼᱟ, ᱥᱤᱧᱚᱛ ᱨᱮ ᱦᱚᱲ ᱞᱮᱠᱷᱟ ᱵᱟᱹᱲᱛᱤ ᱨᱮᱱᱟᱜ ᱚᱡᱮ ᱠᱚ ᱜᱟᱞᱚᱪ ᱢᱮ᱾ ᱢᱮᱱᱫᱚ ᱟᱵᱚᱣᱟᱜ ᱥᱤᱧᱚᱛ ᱨᱮ ᱦᱚᱲ ᱞᱮᱠᱷᱟ ᱵᱟᱹᱭ ᱵᱟᱹᱭ ᱛᱮᱵᱚᱱ ᱵᱟᱹᱲᱛᱤ ᱪᱟᱞᱟᱜ ᱠᱟᱱ ᱜᱮᱭᱟ᱾ ᱛᱚ ᱱᱚᱜᱼᱚ ᱱᱚᱣᱟ ᱨᱮᱱᱟᱜ ᱡᱟᱦᱟᱸ ᱢᱩᱞ ᱚᱡᱮ, ᱚᱱᱟ ᱨᱮᱱᱟᱜ ᱚᱡᱮ ᱠᱚ ᱚᱞ ᱞᱟᱜᱟᱜᱼᱟ᱾ ᱪᱮᱫᱟᱜ ᱥᱮ ᱟᱵᱚ ᱞᱟᱦᱟ ᱵᱟᱨ ᱠᱩᱠᱞᱤ ᱵᱚᱱ ᱧᱮᱞ ᱟᱠᱟᱫᱟ, ᱱᱚᱸᱰᱮ ᱠᱷᱚᱡ ᱥᱟ ᱜᱮᱢᱮᱨ ᱨᱮᱱᱟᱜ ᱦᱮᱡ ᱟᱠᱟᱱ ᱛᱟᱵᱚᱱᱟ ᱠᱩᱠᱞᱤ, ᱛᱚ ᱜᱮᱢᱮᱨ ᱠᱷᱚᱡ ᱫᱚ ᱦᱟᱸᱜ ᱡᱟᱹᱥᱛᱤ ᱫᱚ ᱦᱟᱸᱜ ᱵᱟᱝ ᱦᱤᱡᱩᱜᱼᱟ, ᱢᱮᱱᱫᱚ ᱦᱤᱨᱤ ᱦᱤᱯᱤᱨᱤ ᱠᱟᱛᱷᱟ᱾ ᱛᱚ ᱚᱸᱰᱮ ᱠᱷᱚᱡ ᱫᱚ ᱦᱟᱸᱜ ᱡᱟᱹᱥᱛᱤ ᱫᱚ ᱦᱟᱸᱜ ᱠᱩᱠᱞᱤ ᱫᱚ ᱵᱟᱝ ᱦᱤᱡᱩᱜ ᱠᱟᱱᱟ᱾ ᱛᱚ ᱱᱤᱭᱟᱹ ᱵᱟᱨ ᱡᱟᱦᱟᱸ ᱠᱩᱠᱞᱤ ᱦᱤᱡᱩᱜ ᱨᱮᱱᱟᱜ ᱪᱟᱱᱥᱮᱥ ᱫᱚᱢᱮ ᱢᱮᱱᱟᱜᱼᱟ, ᱥᱤᱧᱚᱛ ᱨᱮ ᱚᱱᱟ ᱦᱚᱲ ᱞᱮᱠᱷᱟ ᱨᱮᱱᱟᱜ ᱡᱟᱦᱟᱸ ᱵᱟᱹᱲᱛᱤ, ᱚᱱᱟ ᱨᱮᱱᱟᱜ ᱚᱡᱮ ᱠᱚ ᱚᱞ ᱞᱟᱜᱟᱜᱼᱟ᱾ ᱟᱨ ᱚᱱᱟ ᱛᱟᱭᱚᱢ ᱡᱟᱦᱟᱸ ᱠᱩᱠᱞᱤ ᱢᱮᱱᱟᱜᱼᱟ, ᱵᱟᱝᱠᱷᱟᱱ ᱥᱤᱧᱚᱛ ᱨᱮ ᱦᱚᱲ ᱞᱮᱠᱷᱟ ᱟᱹᱛᱷᱟᱹᱲᱤ ᱵᱟᱹᱲᱛᱤ ᱨᱮᱱᱟᱜ ᱚᱡᱮ ᱠᱚ᱾ ᱱᱚᱜᱼᱚᱭ ᱡᱮ ᱟᱵᱚ ᱥᱤᱧᱚᱛ ᱨᱮ ᱟᱹᱰᱤ ᱡᱟᱹᱥᱛᱤ ᱜᱮᱵᱚᱱ ᱵᱟᱹᱲᱛᱤ ᱟᱠᱟᱱᱟ ᱦᱚᱲ ᱠᱚ, ᱛᱚ ᱱᱚᱣᱟ ᱨᱮᱱᱟᱜ ᱚᱡᱮ ᱠᱚ ᱜᱟᱞᱚᱪ ᱞᱟᱜᱟᱜᱼᱟ᱾ ᱛᱚ ᱱᱮᱜᱼᱮ ᱱᱤᱭᱟᱹ ᱠᱚ ᱱᱤᱝᱠᱟ ᱛᱟᱦᱮᱸ ᱠᱟᱱᱟ ᱠᱩᱠᱞᱤ᱾ ᱛᱚ ᱤᱱᱟᱹ ᱠᱟᱛᱷᱟ ᱟᱨ ᱢᱤᱫ ᱫᱷᱟᱣ ᱤᱧ ᱫᱚᱦᱲᱟᱭᱟ, ᱡᱟᱦᱟᱸ ᱟᱵᱚ ᱠᱩᱠᱞᱤ ᱵᱚᱱ ᱧᱮᱞ ᱠᱮᱫᱟ, ᱱᱚᱣᱟ ᱠᱷᱚᱡ ᱜᱮ ᱦᱟᱸᱜ ᱤᱧ ᱟᱥᱚᱜᱼᱟ ᱡᱮ ᱱᱤᱭᱟᱹ ᱠᱷᱚᱡ ᱜᱮ ᱡᱟᱹᱱᱤᱡ ᱠᱷᱟᱱ ᱦᱟᱸᱜ ᱯᱮ ᱧᱟᱢᱟ ᱯᱷᱟᱭᱱᱮᱞ ᱨᱮ ᱞᱟᱹᱜᱤᱫ ᱦᱚᱸ ᱟᱨ ᱴᱮᱥᱴ ᱨᱮ ᱞᱟᱹᱜᱤᱫ ᱦᱚᱸ᱾ ᱴᱮᱥᱴ ᱨᱮᱱᱟᱜ ᱠᱩᱠᱞᱤ ᱫᱚ ᱦᱟᱸᱜ ᱟᱯᱮ ᱨᱮᱱ ᱢᱟᱪᱮᱫ ᱜᱚᱢᱠᱮ ᱠᱚ ᱚᱠᱟ ᱞᱮᱠᱟ ᱠᱟᱛᱮ ᱠᱚ ᱛᱮᱭᱟᱨᱟ, ᱚᱱᱟ ᱫᱚ ᱩᱱᱠᱩ ᱜᱮᱠᱚ ᱵᱟᱲᱟᱭᱟ᱾ ᱟᱨ ᱡᱟᱦᱟᱸ ᱯᱷᱟᱭᱱᱮᱞ ᱞᱟᱹᱜᱤᱫ ᱠᱤᱱᱛᱩ ᱱᱚᱣᱟ ᱵᱷᱮᱨᱤ ᱤᱢᱯᱚᱨᱴᱮᱱᱴ ᱠᱩᱠᱞᱤ ᱠᱟᱱᱟ᱾ ᱤᱱᱟᱹ ᱛᱟᱭᱚᱢ ᱡᱟᱦᱟᱸ ᱵᱚᱱ ᱧᱮᱞᱟ ᱥᱟᱱᱟᱢ ᱯᱟᱹᱴᱷᱩᱣᱟᱹ ᱠᱚ ᱴᱷᱮᱱ ᱜᱮ, ᱡᱮ ᱟᱵᱚ ᱫᱚ ᱡᱟᱦᱟᱸ ᱠᱩᱠᱞᱤ, ᱞᱟᱹᱴᱩ ᱠᱩᱠᱞᱤ ᱠᱚᱵᱚᱱ ᱚᱞᱟ, ᱛᱚ ᱱᱚᱣᱟ ᱠᱚᱫᱚ ᱟᱵᱚ ᱫᱚ ᱢᱚᱡᱽ ᱜᱮ ᱯᱚᱭᱮᱱᱴ ᱯᱚᱭᱮᱱᱴ ᱵᱚᱱ ᱚᱞᱟ, ᱟᱨ ᱯᱚᱭᱮᱱᱴ ᱯᱚᱭᱮᱱᱴ ᱚᱞ ᱞᱮᱠᱷᱟᱡ ᱜᱮ ᱟᱵᱚᱣᱟᱜ ᱥᱠᱳᱨ ᱡᱟᱹᱥᱛᱤ ᱦᱩᱭᱩᱜᱼᱟ᱾ ᱟᱨ ᱡᱟᱦᱟᱸ ᱠᱚᱨᱮ ᱪᱤᱛᱟᱹᱨ ᱵᱟᱝ ᱠᱚ ᱢᱮᱱ ᱠᱟᱜ ᱨᱮᱦᱚᱸ, ᱡᱩᱫᱤ ᱟᱢᱟᱜ ᱪᱤᱛᱟᱹᱨ ᱵᱟᱲᱟᱭ ᱢᱮᱱᱟᱜ ᱛᱟᱢᱟ, ᱮᱱᱠᱷᱟᱱ ᱪᱤᱛᱟᱹᱨ ᱫᱚ ᱟᱸᱠᱟᱣ ᱫᱚ ᱟᱞᱚᱵᱚᱱ ᱦᱤᱲᱤᱧ ᱢᱟ᱾ ᱛᱚ ᱱᱤᱭᱟᱹ ᱠᱚᱜᱮ ᱛᱟᱦᱮᱸ ᱠᱟᱱᱟ ᱟᱵᱚᱣᱟᱜ ᱯᱷᱟᱭᱱᱮᱞ ᱥᱟᱡᱮᱥᱚᱱ᱾ ᱟᱨ ᱢᱟ ᱮᱱᱠᱷᱟᱱ ᱛᱮᱦᱮᱧ ᱫᱚ ᱱᱤᱝᱠᱟᱹ ᱜᱮ, ᱟᱨᱦᱚᱸ ᱦᱟᱸᱜ ᱫᱚᱦᱲᱟ ᱵᱷᱤᱰᱤᱭᱳ ᱨᱤᱧ ᱧᱟᱯᱟᱢᱟ᱾ ᱟᱨ ᱡᱩᱫᱤ ᱱᱚᱣᱟ ᱪᱮᱱᱮᱞ ᱠᱷᱚᱱ ᱡᱩᱫᱤ ᱟᱯᱮ ᱡᱩᱫᱤ ᱱᱚᱝᱠᱟᱱᱟᱜ ᱡᱩᱫᱤ ᱠᱩᱠᱞᱤ ᱠᱚ ᱯᱮ ᱠᱩᱥᱤᱭᱟᱜ ᱠᱟᱱᱟ ᱥᱮ ᱱᱟᱥᱮᱱᱟᱜ ᱦᱚᱸᱧ ᱵᱩᱡᱷᱟᱹᱣ ᱦᱚᱪᱚ ᱫᱟᱲᱮᱭᱟᱯᱮ ᱠᱟᱱᱟ ᱥᱮ ᱯᱮ ᱩᱯᱠᱟᱹᱨᱚᱜ ᱠᱟᱱᱟ, ᱛᱚ ᱱᱚᱣᱟ ᱪᱮᱱᱮᱞ ᱱᱟᱥᱮᱱᱟᱜ ᱥᱟᱵᱥᱠᱨᱟᱭᱤᱵ ᱠᱟᱜ ᱯᱮ ᱟᱨ ᱞᱟᱭᱤᱠ ᱠᱟᱛᱮᱫ ᱱᱚᱣᱟ ᱪᱮᱱᱮᱞ ᱥᱩᱨ ᱨᱮᱜᱮ ᱛᱟᱦᱮᱱ ᱯᱮ᱾ ᱟᱨ ᱡᱩᱫᱤ ᱡᱟᱦᱟᱱᱟᱜ ᱡᱩᱫᱤ ᱮᱴᱠᱮᱴᱚᱬᱮ ᱦᱩᱭᱩᱜ ᱛᱟᱯᱮᱭᱟ, ᱮᱱᱠᱷᱟᱱ ᱠᱚᱢᱮᱱᱴ ᱛᱟᱞᱟ ᱛᱮᱯᱮ ᱞᱟᱹᱭᱟ᱾ ᱢᱟ ᱮᱱᱠᱷᱟᱱ ᱥᱟᱱᱟᱢ ᱠᱚ ᱛᱮᱦᱮᱧ ᱫᱚ ᱱᱤᱝᱠᱟᱹ ᱜᱮ᱾